ᱪᱮᱫ ᱠᱚ ᱨᱚᱲ ᱡᱚᱝᱟᱜ ᱠᱟᱱᱟ, ᱵᱟᱝ ᱵᱩᱡᱷᱟᱹᱣ ᱫᱟᱲᱮᱭᱟᱜ ᱠᱟᱹᱱᱟᱹᱧ᱾ ᱦᱮᱸ, ᱠᱷᱟᱹᱞᱤ ᱯᱩᱭᱥᱟᱹ ᱪᱟᱵᱟᱭ ᱛᱤᱧ ᱢᱮ, ᱦᱮᱸ ᱵᱟᱝ? ᱦᱮᱸ? ᱱᱚᱣᱟ ᱫᱚ ᱫᱚᱨᱠᱟᱨᱤ ᱡᱤᱱᱤᱥ ᱜᱮ ᱢᱮᱱᱟᱜᱼᱟ᱾ ᱫᱚᱨᱠᱟᱨᱤ? ᱯᱚᱨᱯᱮᱞ ᱠᱷᱚᱱ ᱪᱮᱫ ᱫᱚᱨᱠᱟᱨᱤ? ᱫᱚᱨᱠᱟᱨᱤ᱾ ᱢᱮᱰᱤᱥᱤᱱ? ᱚᱱᱟ ᱫᱚ ᱢᱮᱰᱤᱥᱤᱱ ᱠᱟᱱᱟ? ᱢᱮᱰᱤᱥᱤᱱ ᱫᱚ ᱵᱟᱝ ᱠᱟᱱᱟ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ, ᱥᱟᱹᱜᱩᱱ ᱟᱛᱟᱝ ᱫᱟᱨᱟᱢ ᱟᱹᱞᱤᱧᱟᱜ ᱭᱩᱴᱩᱵᱽ ᱪᱮᱱᱮᱞ ᱛᱮ᱾ ᱟᱨ ᱧᱮᱞ ᱫᱟᱲᱮᱧ ᱠᱟᱱᱟ ᱯᱮ, ᱯᱩᱨᱟᱹ ᱮᱠᱫᱚᱢ ᱢᱮᱫ ᱠᱚ ᱨᱤᱯᱤᱫ ᱨᱤᱯᱤᱫ ᱨᱮᱜᱮ ᱢᱮᱱᱟᱹᱧ᱾ ᱮᱠᱪᱩᱭᱮᱞᱤ ᱪᱷᱟᱫᱽ ᱨᱮ ᱦᱮᱡ ᱠᱟᱹᱱᱟᱹᱧ ᱞᱩᱜᱽᱲᱤ ᱛᱟᱥᱮ, ᱟᱨ ᱱᱤᱛᱚᱜ ᱠᱷᱚᱱ ᱜᱮ ᱱᱚᱣᱟ ᱵᱷᱤᱰᱤᱭᱳ ᱴᱟ ᱮᱛᱚᱦᱚᱵ ᱠᱮᱜᱼᱟᱹᱧ᱾ ᱞᱩᱜᱽᱲᱤ ᱛᱟᱥᱮ ᱫᱚ ᱵᱟᱝᱟ, ᱥᱚᱨᱤ, ᱱᱚᱣᱟ ᱡᱩᱛᱟᱹ ᱛᱟᱥᱮ ᱦᱮᱡ ᱠᱟᱹᱱᱟᱹᱧ᱾ ᱱᱚᱣᱟ ᱫᱚ ᱡᱤᱢ ᱨᱮᱱᱟᱜ ᱡᱩᱛᱟᱹ ᱠᱟᱱᱟ᱾ ᱛᱚ ᱛᱮᱦᱮᱧ ᱥᱮᱛᱟᱜ ᱥᱮᱛᱟᱜ ᱵᱮᱨᱮᱫ ᱠᱟᱛᱮ ᱜᱮ ᱱᱚᱣᱟᱴᱟ ᱥᱟᱯᱷᱟ ᱟᱠᱟᱹᱧ, ᱟᱨ ᱮᱠᱫᱚᱢ ᱥᱮᱛᱟᱜ ᱨᱮ ᱵᱮᱨᱮᱫ ᱠᱟᱛᱮ ᱱᱚᱣᱟ ᱠᱚ ᱡᱚᱛᱚ ᱥᱟᱯᱷᱟ ᱦᱩᱭ ᱞᱮᱜᱼᱟᱹᱧ᱾ ᱛᱚ ᱱᱚᱣᱟ ᱠᱚᱫᱚ ᱚᱞᱢᱳᱥᱴ ᱨᱚᱦᱚᱲ ᱪᱟᱵᱟ ᱟᱠᱟᱱᱟ᱾ ᱡᱩᱛᱟᱹ ᱫᱚ ᱡᱚᱵᱮ ᱠᱟᱛᱮ ᱫᱚᱦᱚ ᱞᱮᱜᱼᱟᱹᱧ, ᱡᱩᱛᱟᱹ ᱱᱤᱛᱚᱜ ᱥᱟᱯᱷᱟ ᱠᱟᱛᱮ ᱟᱹᱜᱩ ᱠᱮᱜᱼᱟᱹᱧ, ᱟᱨ ᱱᱚᱣᱟ ᱠᱚᱫᱚ ᱦᱮᱱᱟᱝ ᱨᱮ ᱮᱢ ᱦᱚᱴᱚ ᱞᱮᱜᱼᱟᱹᱧ᱾ ᱛᱚ ᱱᱤᱛᱚᱜ ᱚᱞᱢᱳᱥᱴ ᱨᱚᱦᱚᱲ ᱪᱟᱵᱟ ᱟᱠᱟᱱᱟ, ᱱᱤᱛᱚᱜ ᱤᱫᱤ ᱞᱮᱠᱷᱟᱱ ᱦᱚᱸ ᱜᱟᱱᱚᱜᱼᱟ᱾ ᱛᱟᱣ ᱵᱷᱟᱹᱵᱤᱭᱟᱹᱧ ᱛᱮᱦᱮᱧᱟᱜ ᱣᱮᱫᱟᱨ ᱴᱟ ᱵᱮᱥ ᱜᱮᱭᱟ, ᱛᱚ ᱛᱟᱦᱮᱱᱟ ᱟᱨ ᱠᱟᱹᱴᱤᱡ ᱪᱩᱞᱩᱝ ᱨᱚᱦᱚᱲ ᱞᱮᱜᱮ᱾ ᱟᱨ ᱱᱚᱣᱟ ᱢᱟ ᱯᱟ ᱯᱩᱪᱷᱟ, ᱱᱚᱣᱟ ᱦᱚᱸ ᱥᱟᱯᱷᱟ ᱟᱠᱟᱹᱧ᱾ ᱟᱨ ᱦᱳᱭ, ᱥᱳᱱᱟ ᱫᱚ ᱱᱤᱛᱚᱜ ᱪᱟᱞᱟᱣ ᱟᱠᱟᱱᱟᱭ ᱠᱟᱹᱴᱤᱡ ᱪᱩᱞᱩᱝ ᱢᱟᱨᱠᱮᱴ ᱥᱮᱫ᱾ ᱟᱨ ᱟᱹᱰᱤ ᱫᱤᱱ ᱠᱷᱚᱱ ᱦᱟᱹᱠᱩ ᱡᱚᱢ ᱥᱟᱱᱟᱧ ᱠᱟᱱᱟ, ᱛᱚ ᱚᱱᱟ ᱠᱷᱟᱹᱛᱤᱨ ᱢᱮᱛᱟ ᱠᱤᱧ, "ᱪᱚᱞᱚ ᱦᱟᱹᱠᱩ ᱟᱹᱜᱩᱭ ᱢᱮ, ᱡᱤᱞ ᱟᱨ ᱵᱤᱞᱤ ᱡᱚᱢ ᱡᱚᱢ ᱛᱮ ᱵᱮᱥ ᱵᱟᱝ ᱵᱩᱡᱷᱟᱹᱜ ᱠᱟᱱᱟ᱾" ᱛᱚ ᱦᱟᱹᱠᱩ ᱠᱤᱨᱤᱧ ᱪᱟᱞᱟᱣ ᱟᱠᱟᱱᱟᱭ ᱱᱟᱦᱟᱜ᱾ ᱟᱫᱚ ᱩᱱᱤ ᱞᱟᱹᱭ ᱠᱮᱜᱼᱟᱭ ᱡᱮ ᱠᱟᱹᱢᱤ ᱢᱮᱱᱟᱜ ᱛᱟᱭᱟ, ᱛᱚ ᱡᱟᱹᱥᱛᱤ, ᱢᱟᱱᱮ, ᱥᱟᱺᱜᱤᱧ ᱡᱮ ᱚᱠᱟ ᱢᱟᱨᱠᱮᱴ, ᱚᱱᱟ ᱢᱟᱨᱠᱮᱴ ᱨᱮᱫᱚ ᱵᱟᱭ ᱥᱮᱱ ᱫᱟᱲᱮᱭᱟᱜᱼᱟ᱾ ᱱᱚᱣᱟ ᱪᱷᱚᱠᱚ ᱨᱮ ᱥᱮᱱᱚᱜᱼᱟᱭ᱾ ᱪᱷᱚᱠᱚ ᱨᱮ ᱚᱠᱚᱭ ᱦᱟᱹᱠᱩ ᱟᱹᱠᱷᱨᱤᱧ ᱜᱮᱭᱟᱭ, ᱩᱱᱤ ᱡᱩᱫᱤ ᱟᱹᱠᱷᱨᱤᱧᱟᱭ ᱛᱚ ᱧᱟᱢᱟᱭ, ᱵᱟᱝᱠᱷᱟᱱ ᱫᱚ ᱛᱮᱦᱮᱧ ᱫᱚ ᱵᱟᱭ ᱧᱟᱢᱟᱭ ᱱᱟᱦᱟᱜ᱾ ᱛᱚ ᱢᱮᱛᱟ ᱠᱟᱫᱮᱭᱟᱹᱧ, ᱡᱩᱫᱤ ᱵᱟᱝ ᱧᱟᱢᱮᱜ ᱟᱢ ᱛᱚ ᱯᱟᱱᱤᱨ ᱴᱨᱟᱭ ᱛᱟᱨᱟᱭ ᱢᱮ, ᱠᱟᱨᱚᱱ ᱮᱴᱟᱜ ᱠᱤᱪᱷᱩ ᱡᱚᱢ ᱥᱟᱱᱟᱧ ᱠᱟᱱᱟ᱾ ᱟᱨ ᱯᱟᱱᱤᱨ ᱦᱚᱸ ᱡᱩᱫᱤ ᱵᱟᱝ ᱧᱟᱢᱮ, ᱛᱟᱦᱞᱮ ᱥᱚᱵᱽᱡᱤ ᱠᱚ ᱟᱹᱜᱩ ᱛᱟᱨᱟᱭ ᱢᱮ᱾ ᱪᱚᱞᱚ, ᱱᱚᱣᱟ ᱛᱟᱥᱮ ᱦᱚᱴᱚ ᱠᱟᱛᱮ ᱞᱟᱛᱟᱨ ᱥᱮᱱ ᱞᱟᱹᱜᱤᱫ, ᱛᱟᱨᱯᱚᱨ ᱨᱚᱯᱚᱲ ᱠᱟᱹᱱᱟᱹᱧ᱾ ᱱᱚᱰᱮ ᱮᱠᱫᱚᱢ ᱵᱟᱝ ᱨᱚᱯᱚᱲ ᱜᱟᱱᱚᱜ ᱠᱟᱱᱟ, ᱯᱩᱨᱟᱹ ᱥᱤᱛᱩᱝ ᱴᱟ ᱯᱷᱮᱥ ᱨᱮ ᱞᱟᱜᱟᱜ ᱠᱟᱱᱟ᱾ ᱟᱨ ᱚᱠᱟ ᱥᱮᱱ ᱥᱤᱛᱩᱝ ᱨᱮᱱᱟᱜ ᱡᱮ ᱟᱞᱚᱴᱟ ᱦᱤᱡᱩᱜ ᱠᱟᱱᱟ, ᱚᱱᱛᱮ ᱨᱮᱢᱟ ᱢᱮᱫ ᱵᱟᱝ ᱠᱚᱨᱟᱣ ᱫᱟᱲᱮᱭᱟᱜ ᱠᱟᱹᱱᱟᱹᱧ᱾ ᱛᱚ ᱪᱚᱞᱚ ᱯᱷᱟᱴᱟᱯᱷᱟᱴ ᱛᱟᱥᱮ ᱞᱟᱹᱜᱤᱫ᱾ ᱛᱮᱦᱮᱧ ᱟᱹᱰᱤ ᱮᱠᱥᱟᱭᱤᱴᱢᱮᱱᱴ ᱨᱮ ᱢᱮᱱᱟᱹᱧ, ᱠᱟᱨᱚᱱ ᱠᱤᱪᱷᱩ ᱢᱟᱱᱮ ᱤᱧᱟᱹᱜ ᱢᱮᱠᱟᱯ ᱟᱭᱴᱮᱢ ᱠᱚ ᱚᱨᱰᱟᱨ ᱟᱠᱟᱫᱟᱹᱧ, ᱟᱨ ᱢᱮᱥᱮᱡᱽ ᱦᱚᱸ ᱦᱮᱡ ᱠᱟᱱᱟ, ᱛᱮᱦᱮᱧ ᱰᱮᱞᱤᱵᱷᱟᱨᱤ ᱦᱩᱭᱩᱜ ᱠᱟᱱᱟ ᱱᱟ, ᱦᱤᱡᱩᱜ ᱠᱟᱱᱟ ᱱᱟ᱾ ᱟᱨ ᱥᱳᱱᱟ ᱦᱚᱸ ᱢᱮᱛᱟ ᱛᱟᱨᱟ ᱠᱟᱫᱤᱧ ᱡᱮ ᱟᱢ ᱡᱩᱫᱤ ᱞᱮᱴᱚᱜ ᱠᱟᱱᱟᱢ ᱵᱟ ᱡᱩᱫᱤ ᱯᱷᱳᱱ ᱦᱤᱡᱩᱜᱼᱟ, ᱤᱧ ᱯᱷᱳᱱ ᱟᱢᱟᱹᱧ ᱱᱟᱦᱟᱜ, ᱟᱢ ᱨᱤᱥᱤᱵᱷ ᱠᱟᱛᱮ ᱜᱮ ᱦᱤᱡᱩᱜ ᱢᱮ᱾ ᱛᱚ ᱟᱹᱰᱤ ᱮᱠᱥᱟᱭᱤᱴᱢᱮᱱᱴ ᱨᱮ ᱢᱮᱱᱟᱹᱧ᱾ ᱛᱚ ᱦᱮᱡ ᱞᱮᱠᱷᱟᱱ ᱫᱮᱠᱷᱟ ᱯᱮᱭᱟᱹᱧ ᱱᱟᱦᱟᱜ᱾ ᱢᱟᱱᱮ ᱤᱧ ᱵᱟᱝ ᱞᱟᱹᱭ ᱠᱟᱛᱮ ᱪᱮᱫ ᱠᱚ ᱨᱚᱲ ᱡᱚᱝᱟᱜ ᱠᱟᱱᱟᱢ, ᱤᱧ ᱵᱟᱝ ᱵᱩᱡᱷᱟᱹᱣ ᱫᱟᱲᱮᱭᱟᱜ ᱠᱟᱹᱱᱟᱹᱧ᱾ ᱦᱮᱸ, ᱠᱷᱟᱹᱞᱤ ᱯᱩᱭᱥᱟᱹ ᱪᱟᱵᱟᱭ ᱛᱤᱧ ᱢᱮ, ᱦᱮᱸ? ᱦᱮᱸ? ᱱᱚᱣᱟ ᱫᱚ ᱫᱚᱨᱠᱟᱨᱤ ᱡᱤᱱᱤᱥ ᱜᱮ ᱢᱮᱱᱟᱜᱼᱟ᱾ ᱫᱚᱨᱠᱟᱨᱤ? ᱯᱚᱨᱯᱮᱞ ᱠᱷᱚᱱ ᱪᱮᱫ ᱫᱚᱨᱠᱟᱨᱤ? ᱫᱚᱨᱠᱟᱨᱤ ᱡᱤᱱᱤᱥ᱾ ᱢᱮᱰᱤᱥᱤᱱ? ᱱᱚᱣᱟ ᱫᱚ ᱢᱮᱰᱤᱥᱤᱱ ᱠᱟᱱᱟ? ᱢᱮᱰᱤᱥᱤᱱ ᱫᱚ ᱵᱟᱝ ᱠᱟᱱᱟ᱾ ᱠᱩᱲᱤ ᱦᱚᱯᱚᱱᱟᱜ ᱢᱮᱰᱤᱥᱤᱱ ᱠᱟᱱᱟ ᱥᱮ? ᱦᱳᱭ, ᱱᱚᱣᱟ ᱵᱟᱝᱠᱷᱟᱱ ᱵᱟᱝ ᱦᱩᱭᱩᱜᱼᱟ ᱥᱮ᱾ ᱛᱚ ᱱᱚᱣᱟ ᱨᱮ ᱤᱧᱟᱹᱜ ᱫᱚᱨᱠᱟᱨᱤ ᱥᱟᱢᱟᱱ ᱜᱮ ᱚᱨᱰᱟᱨ ᱟᱠᱟᱫᱟᱹᱧ᱾ ᱯᱩᱭᱥᱟᱹ ᱚᱴᱟᱝ ᱮᱫ ᱛᱤᱧᱟ, ᱟᱨ ᱪᱮᱫ ᱦᱚᱸ ᱵᱟᱝᱟ᱾ ᱵᱟᱵᱟ ᱨᱮ ᱵᱟᱵᱟ, ᱪᱮᱫ ᱠᱷᱟᱹᱞᱤ ᱯᱩᱭᱥᱟᱹ ᱮᱢᱟᱭ ᱠᱟᱹᱱᱟᱹᱧ, ᱚᱴᱟᱝ ᱤᱫᱤᱭᱮᱫᱼᱟᱭ᱾ ᱵᱟᱝᱟ, ᱱᱚᱣᱟ ᱫᱚ ᱤᱧ ᱡᱚᱢᱟ ᱠᱟᱛᱮ ᱫᱚᱦᱚ ᱞᱮᱭᱟᱹᱧ, ᱟᱹᱰᱤ ᱫᱤᱱ ᱠᱷᱚᱱ ᱜᱮ ᱡᱚᱢᱟ ᱠᱟᱛᱮ ᱫᱚᱦᱚ ᱫᱚᱦᱚ ᱛᱮ ᱚᱨᱰᱟᱨ ᱟᱠᱟᱫᱟᱹᱧ᱾ ᱟᱪᱪᱷᱟ, ᱢᱟᱱᱮ ᱤᱧᱟᱹᱜ ᱯᱩᱭᱥᱟᱹ ᱫᱚ ᱵᱟᱝ ᱠᱟᱱᱟ ᱛᱚ? ᱵᱟᱝ, ᱵᱟᱝ, ᱠᱷᱟᱹᱞᱤ ᱞᱟᱹᱭ ᱢᱮ᱾ ᱦᱮᱸ? ᱛᱚ ᱩᱱᱤ ᱱᱤᱛᱚᱜ ᱚᱯᱷᱤᱥ ᱪᱟᱞᱟᱜ ᱠᱟᱱᱟᱭ ᱱᱟᱦᱟᱜ, ᱱᱚᱣᱟ ᱠᱤᱪᱷᱩ ᱜᱷᱟᱹᱲᱤᱡ ᱯᱚᱨᱮ ᱜᱮ ᱤᱧ ᱟᱯᱮ ᱥᱟᱶᱛᱮ ᱥᱮᱭᱟᱨ ᱯᱮᱭᱟᱹᱧ ᱱᱟᱦᱟᱜ, ᱠᱷᱩᱞᱟᱹ ᱠᱟᱛᱮ ᱤᱧ ᱦᱚᱸ ᱧᱮᱞᱟᱹᱧ, ᱟᱯᱮ ᱦᱚᱸ ᱥᱮᱭᱟᱨ ᱯᱮᱭᱟᱹᱧ ᱱᱟᱦᱟᱜ᱾ ᱛᱚ ᱵᱟᱹᱵᱩ ᱛᱟᱵᱚᱱ ᱥᱮᱱᱚᱜ ᱠᱟᱱᱟᱭ ᱥᱠᱩᱞ ᱛᱮ ᱯᱟᱲᱦᱟᱜ᱾ ᱪᱚᱞᱚ, ᱪᱚᱞᱚ᱾ ᱟᱪᱪᱷᱟ, ᱛᱚ ᱧᱮᱞ ᱫᱟᱲᱮᱭᱟᱜ ᱠᱟᱱᱟ ᱯᱮ, ᱱᱟᱣᱟ ᱫᱚᱛᱚ, ᱱᱟᱣᱟ ᱯᱮᱱᱴ, ᱱᱟᱣᱟ ᱵᱮᱜᱽ᱾ ᱴᱟᱴᱟ᱾ ᱛᱚ ᱥᱳᱱᱟ ᱢᱟ ᱡᱚᱢ ᱵᱟᱲᱟ ᱠᱟᱛᱮ ᱠᱟᱹᱢᱤ ᱥᱮᱱ ᱦᱩᱭᱱᱟᱭ, ᱟᱨ ᱤᱧ ᱦᱚᱸ ᱤᱧᱟᱹᱜ ᱡᱚᱢᱟᱜ ᱱᱤᱭᱮ ᱫᱩᱲᱩᱵ ᱟᱠᱟᱱᱟᱹᱧ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱢᱚᱨᱱᱤᱝ ᱰᱨᱤᱝᱠ ᱞᱟᱹᱭ ᱫᱟᱲᱮᱭᱟᱜᱼᱟ ᱯᱮ᱾ ᱟᱨ ᱱᱚᱣᱟ ᱨᱮ ᱢᱮᱱᱟᱜᱼᱟ ᱪᱤᱭᱟ ᱥᱤᱰ᱾ ᱮᱠᱪᱩᱭᱮᱞᱤ ᱦᱚᱞᱟ ᱟᱹᱭᱩᱵ ᱨᱮ ᱱᱚᱣᱟ ᱪᱤᱭᱟ ᱥᱤᱰ ᱞᱚᱦᱚᱫ ᱠᱟᱛᱮ ᱜᱮ ᱫᱚᱦᱚ ᱞᱮᱭᱟᱹᱧ᱾ ᱟᱨ 1 ᱪᱟᱢᱚᱪ ᱪᱤᱭᱟ ᱥᱤᱰ ᱠᱟᱹᱴᱤᱡ ᱪᱩᱞᱩᱝ ᱫᱟᱜ ᱨᱮ ᱞᱚᱦᱚᱫ ᱠᱟᱛᱮ ᱫᱚᱦᱚ ᱞᱮᱭᱟᱹᱧ᱾ ᱟᱨ ᱛᱮᱦᱮᱧ ᱥᱮᱛᱟᱜ ᱵᱮᱲᱟ ᱠᱟᱹᱴᱤᱡ ᱩᱥᱱᱚ ᱞᱚᱞᱚ ᱫᱟᱜ ᱨᱮ ᱚᱱᱟ ᱢᱮᱥᱟ ᱠᱟᱹᱧ᱾ ᱚᱱᱟ ᱥᱟᱶᱛᱮ 1 ᱪᱟᱢᱚᱪ ᱢᱚᱫᱷᱩ ᱟᱨ ᱢᱤᱫᱴᱟᱝ ᱜᱚᱴᱟ ᱦᱩᱰᱤᱧ ᱥᱟᱭᱤᱡᱟᱜ ᱞᱮᱵᱩ ᱢᱮᱥᱟ ᱠᱟᱹᱧ᱾ ᱛᱚ ᱱᱚᱣᱟ ᱱᱤᱛᱚᱜ ᱢᱚᱨᱱᱤᱝ ᱰᱨᱤᱝᱠ ᱵᱮᱱᱟᱣ ᱠᱟᱹᱧ, ᱱᱚᱣᱟ ᱮᱠᱷᱮᱱ ᱠᱷᱟᱹᱞᱤ ᱞᱟᱡ ᱨᱮ ᱧᱩ ᱦᱩᱭᱩᱜᱼᱟ᱾ ᱡᱚᱠᱷᱚᱱ ᱡᱤᱢ ᱪᱟᱞᱟᱜ ᱜᱮᱭᱟᱞᱤᱧ, ᱛᱚᱠᱷᱚᱱ ᱢᱟ ᱠᱚᱯᱷᱤ ᱧᱩ ᱠᱟᱛᱮ ᱥᱮᱱᱚᱜ ᱜᱮᱭᱟᱞᱤᱧ, ᱛᱚ ᱱᱚᱣᱟᱴᱟᱜ ᱥᱠᱤᱯᱚᱜ ᱜᱮ ᱛᱤᱧᱟ ᱛᱟᱞᱟ ᱛᱟᱞᱟᱨᱮ᱾ ᱟᱵᱟᱨ ᱛᱟᱞᱟ ᱛᱟᱞᱟᱨᱮ ᱪᱤᱠᱟᱹᱭ ᱜᱤᱭᱟᱹᱧ, ᱳᱭ ᱦᱟᱸᱰᱮ ᱠᱷᱚᱱ ᱨᱩᱣᱟᱹᱲ ᱯᱚᱨᱮ, ᱡᱤᱢ ᱠᱷᱚᱱ ᱨᱩᱣᱟᱹᱲ ᱯᱚᱨᱮ ᱧᱩᱭ ᱜᱤᱭᱟᱹᱧ, ᱵᱟᱝᱠᱷᱟᱱ ᱛᱟᱞᱟ ᱛᱟᱞᱟᱨᱮ ᱛᱤᱥ ᱢᱟᱱᱮ ᱢᱚᱱᱮ ᱦᱩᱭᱩᱜ ᱜᱮᱭᱟ, ᱛᱚ ᱱᱚᱣᱟ ᱧᱩᱭ ᱜᱤᱭᱟᱹᱧ᱾ ᱛᱚ ᱛᱮᱦᱮᱧ ᱡᱮᱦᱮᱛᱩ ᱡᱤᱢ ᱵᱟᱝ ᱥᱮᱱ ᱟᱠᱟᱱᱟᱹᱧ, ᱛᱚ ᱚᱱᱟ ᱠᱷᱟᱹᱛᱤᱨ ᱛᱮ ᱛᱮᱦᱮᱧ ᱱᱚᱣᱟ ᱵᱮᱱᱟᱣ ᱟᱠᱟᱫᱟᱹᱧ, ᱠᱚᱯᱷᱤ ᱫᱚ ᱵᱟᱝ ᱧᱩ ᱠᱟᱹᱧ, ᱵᱮᱥ ᱵᱟᱝ ᱵᱩᱡᱷᱟᱹᱧ᱾ ᱟᱨ ᱥᱳᱱᱟ ᱢᱟ ᱥᱮᱱ ᱦᱩᱭᱱᱟᱭ, ᱟᱨ ᱱᱤᱛᱚᱜ ᱥᱟᱱᱛᱤ ᱛᱮ ᱱᱚᱣᱟ ᱠᱟᱹᱴᱤᱡ ᱤᱧ ᱧᱩᱭᱟᱹᱧ᱾ ᱛᱟᱨᱯᱚᱨᱮ ᱟᱯᱮ ᱥᱟᱶᱛᱮ ᱥᱮᱭᱟᱨ ᱯᱮᱭᱟᱹᱧ ᱚᱠᱟ ᱡᱮ ᱥᱳᱱᱟ ᱟᱹᱜᱩ ᱟᱠᱟᱫᱟᱭ ᱱᱤᱛᱚᱜ ᱜᱮ᱾ ᱱᱚᱜᱼᱚᱭ ᱢᱟᱱᱮ ᱠᱤᱪᱷᱩ ᱜᱷᱟᱹᱲᱤᱡ ᱞᱟᱦᱟ ᱨᱮᱜᱮ ᱱᱚᱣᱟ ᱟᱹᱜᱩ ᱦᱚᱴᱚ ᱠᱟᱛᱮ ᱛᱟᱨᱯᱚᱨ ᱩᱱᱤ ᱥᱮᱱ ᱮᱱᱟᱭ ᱠᱟᱹᱢᱤ᱾ ᱛᱚ ᱱᱚᱣᱟ ᱱᱤᱛᱚᱜ ᱟᱱᱵᱚᱠᱥᱤᱝ ᱟᱹᱧ ᱱᱟᱦᱟᱜ᱾ ᱱᱚᱣᱟ ᱯᱟᱨᱯᱚᱞ ᱠᱷᱚᱱ ᱚᱨᱰᱟᱨ ᱞᱮᱫ ᱟᱹᱧ, ᱟᱨ ᱱᱚᱣᱟ ᱨᱮ ᱛᱤᱱᱟᱹᱜ 15ᱴᱤ ᱜᱟᱱ ᱟᱭᱴᱮᱢ ᱚᱨᱰᱟᱨ ᱟᱠᱟᱫᱟᱹᱧ᱾ ᱮᱵᱟᱨ ᱧᱮᱞ ᱦᱩᱭᱩᱜᱼᱟ ᱚᱱᱟ ᱵᱷᱤᱛᱨᱤ ᱨᱮ 15ᱴᱤ ᱢᱮᱱᱟᱜᱼᱟ ᱥᱮ ᱵᱟᱝᱟ᱾ ᱛᱚ ᱯᱷᱟᱴᱟᱯᱷᱟᱴ ᱱᱚᱣᱟ ᱧᱩ ᱞᱮᱜᱤᱧ, ᱛᱟᱨᱯᱚᱨᱮ ᱤᱧ ᱚᱱᱟ ᱥᱮᱭᱟᱨᱮᱫ ᱯᱮᱭᱟᱹᱧ᱾ ᱛᱟᱨᱯᱚᱨᱮ ᱟᱨᱚ ᱠᱤᱪᱷᱩ ᱠᱟᱹᱢᱤ ᱫᱚ ᱦᱩᱭ ᱠᱟᱱᱟ, ᱟᱨᱚ ᱠᱤᱪᱷᱩ ᱠᱟᱹᱢᱤ ᱵᱟᱹᱠᱤ ᱢᱮᱱᱟᱜᱼᱟ᱾ ᱡᱮᱢᱚᱱ ᱛᱮᱦᱮᱧ ᱪᱚᱸᱫᱟ ᱵᱟᱥᱟᱝ ᱠᱟᱹᱢᱤ ᱠᱚ ᱠᱚᱨᱟᱣ ᱦᱩᱭᱩᱜ ᱛᱤᱧᱟᱹ ᱠᱟᱹᱴᱤᱡ, ᱟᱨ ᱛᱮᱦᱮᱧᱟᱜ ᱰᱟᱭᱮᱴ ᱡᱚᱢᱟᱜ ᱫᱚ ᱵᱟᱝᱟ, ᱢᱟᱱᱮ ᱱᱚᱨᱢᱟᱞ ᱡᱮᱢᱚᱱ ᱥᱮᱞᱟᱰ ᱠᱚ ᱡᱚᱢ ᱠᱮᱫ ᱞᱤᱧ ᱚᱱᱠᱟ ᱫᱚ ᱵᱟᱝᱟ, ᱛᱮᱦᱮᱧ ᱫᱚ ᱠᱟᱹᱴᱤᱡ ᱫᱟᱠᱟ ᱵᱮᱱᱟᱣ ᱦᱩᱭᱩᱜᱼᱟ᱾ ᱟᱨ ᱡᱚᱠᱷᱚᱱ ᱪᱷᱟᱫᱽ ᱨᱮ ᱛᱟᱦᱮᱸ ᱞᱮᱱᱟᱹᱧ ᱛᱚᱠᱷᱚᱱ ᱛᱚ ᱞᱟᱹᱭ ᱠᱮᱫ ᱯᱮᱭᱟᱹᱧ ᱡᱮ ᱥᱳᱱᱟ ᱢᱟ ᱥᱮᱱ ᱟᱠᱟᱱᱟᱭ ᱠᱟᱹᱴᱤᱡ ᱪᱩᱞᱩᱝ ᱢᱟᱨᱠᱮᱴ ᱥᱮᱫ᱾ ᱮᱠᱪᱩᱭᱮᱞᱤ ᱡᱤᱞ ᱟᱨ ᱵᱤᱞᱤ ᱠᱚ ᱡᱚᱢ ᱡᱚᱢ ᱛᱮ ᱯᱩᱨᱟᱹ ᱢᱚᱪᱟ ᱠᱚ ᱠᱷᱟᱨᱟᱯ ᱪᱟᱵᱟ ᱟᱠᱟᱱᱟ, ᱛᱚ ᱠᱟᱹᱴᱤᱡ ᱦᱟᱹᱠᱩ ᱦᱟᱹᱠᱩ ᱢᱟᱱᱮ ᱡᱚᱢ ᱥᱟᱱᱟᱧ ᱠᱟᱱ ᱛᱟᱦᱮᱸᱫ, ᱢᱮᱱᱠᱷᱟᱱ ᱥᱳᱱᱟ ᱢᱟ ᱥᱮᱱ ᱞᱮᱱᱟ ᱦᱟᱹᱠᱩ ᱟᱹᱜᱩ ᱟᱨ ᱦᱟᱹᱠᱩ ᱵᱟᱭ ᱧᱟᱢ ᱞᱮᱭᱟ᱾ ᱢᱟᱱᱮ ᱥᱩᱨ ᱫᱚᱠᱟᱱ ᱨᱮ, ᱩᱱᱤ ᱵᱟᱡᱟᱨ ᱪᱟᱞᱟᱣ ᱞᱮᱠᱷᱟᱱ ᱢᱟ ᱧᱟᱢ ᱠᱮᱭᱟ᱾ ᱱᱚᱣᱟ ᱪᱚᱠᱳ ᱡᱮᱱ ᱫᱚ ᱵᱟᱭ ᱧᱟᱢ ᱞᱮᱭᱟ, ᱚᱱᱟ ᱠᱷᱟᱹᱛᱤᱨ ᱛᱮ ᱚᱱᱟ ᱯᱮᱠᱮᱴ ᱵᱟᱞᱟ ᱡᱮ ᱯᱚᱱᱤᱨ ᱛᱟᱦᱮᱱ ᱜᱮᱭᱟ, ᱚᱱᱟ ᱯᱚᱱᱤᱨ ᱟᱹᱜᱩ ᱠᱟᱭ᱾ ᱯᱷᱳᱱ ᱞᱮᱫᱟᱭ ᱡᱮ ᱚᱱᱟ ᱟᱹᱜᱩᱭᱤᱧ ᱥᱮ ᱵᱟᱝ, ᱤᱧ ᱞᱟᱹᱭ ᱠᱮᱫᱟ ᱦᱚᱸ ᱚᱱᱟᱜᱮ ᱟᱹᱜᱩᱭ ᱢᱮ᱾ ᱛᱚ ᱚᱱᱟᱜᱮ ᱱᱤᱛᱚᱜ ᱪᱚᱸᱫᱟ ᱦᱩᱭᱩᱜ ᱛᱤᱧ ᱠᱟᱱᱟ᱾ ᱛᱚ ᱱᱚᱣᱟ ᱯᱷᱟᱴᱟᱯᱷᱟᱴ ᱧᱩ ᱞᱮᱜᱤᱧ, ᱛᱟᱨᱯᱚᱨ ᱱᱚᱣᱟ ᱟᱱᱵᱚᱠᱥᱤᱝ ᱞᱮᱜᱤᱧ, ᱛᱟᱨᱯᱚᱨᱮ ᱪᱚᱸᱫᱟ ᱵᱟᱥᱟᱝ ᱠᱚᱨᱟᱜ ᱤᱧ ᱱᱟ᱾ ᱟᱨ ᱱᱚᱜᱼᱚᱭ ᱴᱮᱥᱴᱤ ᱵᱩᱡᱷᱟᱹᱜ ᱜᱮᱭᱟ ᱯᱩᱨᱟᱹ, ᱢᱟᱱᱮ ᱥᱮᱛᱟᱜ ᱥᱮᱛᱟᱜ ᱱᱚᱣᱟ ᱧᱩ ᱦᱟᱞᱠᱟ ᱢᱤᱴᱷᱟ ᱢᱤᱴᱷᱟ ᱵᱩᱡᱷᱟᱹᱜ ᱜᱮᱭᱟ ᱥᱮ, ᱢᱚᱫᱷᱩ ᱮᱢ ᱞᱮᱠᱷᱟᱱ᱾ ᱟᱨ ᱵᱤᱱᱟ ᱢᱚᱫᱷᱩ ᱛᱮᱦᱚᱸ ᱜᱟᱱᱚᱜ ᱜᱮᱭᱟ, ᱵᱤᱱᱟ ᱢᱚᱫᱷᱩ ᱛᱮ ᱤᱧ ᱵᱟᱝ ᱡᱚᱢ ᱫᱟᱲᱮᱭᱟᱜ ᱤᱧ, ᱛᱚᱠᱷᱚᱱ ᱫᱚ ᱯᱩᱨᱟᱹ ᱡᱚᱡᱚ ᱜᱮ ᱵᱩᱡᱷᱟᱹᱜ ᱜᱮᱭᱟ᱾ ᱪᱚᱞᱚ ᱛᱚᱵᱮ᱾ ᱧᱩ ᱵᱟᱲᱟ ᱠᱚ ᱠᱚᱢᱯᱞᱤᱴ ᱮᱱ ᱛᱤᱧᱟ, ᱚᱱᱟ ᱢᱟ ᱧᱩ ᱠᱮᱜ ᱤᱧ, ᱛᱟᱨᱯᱚᱨ ᱵᱷᱟᱵᱤ ᱠᱤᱧ ᱪᱚᱞᱚ ᱱᱚᱣᱟᱴᱟ ᱥᱮᱭᱟᱨ ᱠᱟᱜ ᱞᱮᱜᱤᱧ, ᱵᱟᱝᱠᱷᱟᱱ ᱯᱚᱨᱮ ᱛᱮ ᱴᱟᱭᱤᱢ ᱧᱟᱢᱟᱹᱧ ᱥᱮ ᱵᱟᱝᱟ᱾ ᱟᱨ ᱤᱧ ᱦᱚᱸ ᱢᱟᱱᱮ ᱵᱟᱝ ᱛᱟᱦᱮᱸ ᱫᱟᱲᱮᱭᱟᱜ ᱠᱟᱱᱟᱹᱧ ᱡᱮ ᱪᱮᱫ ᱪᱮᱫ ᱦᱮᱡ ᱠᱟᱱᱟ, ᱤᱧ ᱦᱚᱸ ᱠᱟᱹᱴᱤᱡ ᱧᱮᱞᱟᱹᱧ ᱥᱮ ᱪᱮᱫ ᱪᱮᱫ ᱦᱮᱡ ᱠᱟᱱᱟ᱾ ᱛᱚ ᱪᱚᱞᱚ ᱟᱯᱮ ᱥᱟᱢᱟᱝ ᱨᱮᱜᱮ ᱟᱱᱵᱚᱠᱥᱤᱝ ᱮᱫ ᱟᱹᱧ ᱟᱨ ᱢᱤᱫᱴᱮᱱ ᱢᱤᱫᱴᱮᱱ ᱠᱟᱛᱮ ᱯᱨᱚᱰᱟᱠᱴ ᱡᱷᱚᱛᱚ ᱫᱮᱠᱷᱟᱣᱮᱫ ᱯᱮᱭᱟᱹᱧ᱾ ᱟᱨ ᱫᱟᱢ ᱠᱚᱫᱚ ᱵᱟᱝ ᱩᱭᱦᱟᱹᱨᱮᱜ ᱟᱹᱧ, ᱮᱠᱪᱩᱭᱮᱞᱤ ᱱᱚᱣᱟ purple.com ᱠᱷᱚᱱ ᱦᱟᱛᱟᱣ ᱟᱠᱟᱫᱟᱹᱧ᱾ ᱟᱨ ᱚᱸᱰᱮ ᱢᱟ ᱢᱟᱱᱮ ᱚᱱᱟ ᱫᱟᱢᱴᱟ ᱵᱷᱮᱨᱤ ᱜᱮᱭᱟ, ᱚᱠᱟ ᱠᱚ ᱴᱟᱭᱤᱢ ᱨᱮ ᱫᱟᱢ ᱰᱷᱮᱨ ᱛᱟᱦᱮᱱ ᱜᱮᱭᱟ, ᱚᱠᱟ ᱠᱚ ᱴᱟᱭᱤᱢ ᱨᱮ ᱫᱟᱢ ᱠᱚᱢ ᱛᱟᱦᱮᱱ ᱜᱮᱭᱟ᱾ ᱛᱚ ᱤᱧ ᱚᱱᱟ ᱡᱚᱛᱚ ᱮᱰ ᱴᱩ ᱠᱟᱨᱴ ᱠᱟᱛᱮ ᱫᱚᱦᱚ ᱞᱮᱭᱟᱹᱧ᱾ ᱛᱚ ᱡᱚᱠᱷᱚᱱ ᱚᱱᱟ ᱯᱨᱟᱭᱤᱥᱴᱟ 50%, 25% ᱦᱚᱸ ᱰᱤᱥᱠᱟᱣᱩᱱᱴ ᱪᱟᱹᱞᱩᱜ ᱠᱟᱱ ᱛᱟᱦᱮᱸᱫ, ᱚᱱᱟ ᱴᱟᱭᱤᱢ ᱨᱮ ᱦᱟᱛᱟᱣ ᱞᱮᱭᱟᱹᱧ᱾ ᱟᱨ ᱱᱚᱣᱟ ᱫᱚ ᱠᱳᱱᱳ ᱵᱨᱟᱱᱰ ᱯᱨᱚᱢᱳᱥᱚᱱ ᱵᱷᱤᱰᱤᱭᱳ ᱫᱚ ᱵᱟᱝ ᱠᱟᱱᱟ, ᱤᱧ ᱜᱮ ᱱᱚᱣᱟ ᱚᱨᱰᱟᱨ ᱞᱮᱭᱟᱹᱧ ᱤᱧ ᱞᱟᱹᱜᱤᱫ᱾ ᱟᱨ ᱱᱚᱰᱮ ᱠᱷᱟᱹᱞᱤ ᱯᱟᱨᱯᱚᱞ ᱨᱮᱱᱟᱜ ᱜᱮ ᱥᱟᱢᱟᱱ ᱢᱮᱱᱟᱜᱼᱟ ᱚᱱᱠᱟ ᱫᱚ ᱵᱟᱝᱟ, ᱱᱚᱣᱟ ᱯᱟᱨᱯᱚᱞ ᱰᱚᱴ ᱠᱷᱚᱱ ᱠᱤᱨᱤᱧ ᱟᱠᱟᱫᱟᱹᱧ᱾ ᱢᱮᱱᱠᱷᱟᱱ ᱱᱚᱰᱮ ᱟᱹᱰᱤ ᱜᱟᱱ ᱠᱤᱪᱷᱩ ᱨᱮᱱᱟᱜ ᱥᱟᱢᱟᱱ ᱢᱮᱱᱟᱜᱼᱟ, ᱡᱮᱢᱚᱱ ᱢᱮᱵᱤᱞᱤᱱ ᱨᱮᱱᱟᱜ ᱢᱮᱱᱟᱜᱼᱟ, ᱞᱟᱠᱢᱤ ᱨᱮᱱᱟᱜ ᱢᱮᱱᱟᱜᱼᱟ, ᱜᱩᱰ ᱵᱷᱟᱭᱤᱵᱥ ᱨᱮᱱᱟᱜ ᱢᱮᱱᱟᱜᱼᱟ, NY ᱵᱮ ᱢᱮᱱᱟᱜᱼᱟ, ᱛᱟᱨᱯᱚᱨ ᱟᱨ ᱢᱤᱫᱴᱮᱱ ᱜᱩᱰ, ᱟᱨ ᱪᱮᱫ ᱛᱟᱦᱮᱸ ᱞᱮᱱᱟ, NY ᱵᱮ, ᱢᱟᱱᱮ ᱟᱨᱚ ᱟᱹᱰᱤ ᱜᱟᱱ ᱠᱤᱪᱷᱩ ᱢᱮᱱᱟᱜᱼᱟ᱾ ᱛᱚ ᱤᱧ ᱢᱟ ᱵᱟᱝ ᱩᱭᱦᱟᱹᱨᱮᱫ ᱤᱧ, ᱛᱚ ᱢᱤᱫᱴᱮᱱ ᱢᱤᱫᱴᱮᱱ ᱠᱟᱛᱮ ᱥᱮᱭᱟᱨ ᱮᱫ ᱯᱮ᱾ ᱴᱳᱴᱟᱞ 15ᱴᱤ ᱢᱮᱱᱟᱜᱼᱟ ᱟᱨ ᱢᱤᱫᱴᱮᱱ ᱯᱷᱨᱤ ᱜᱤᱯᱷᱴ ᱮᱢ ᱟᱠᱟᱫ ᱠᱚ, ᱛᱚ ᱴᱳᱴᱟᱞ 16 ᱛᱟᱦᱮᱱ ᱠᱟᱛᱷᱟ᱾ ᱛᱚ ᱪᱚᱞᱚ ᱧᱮᱞ ᱞᱮᱜᱮ ᱵᱚᱱ, ᱦᱮᱸ᱾ ᱚᱠᱟ ᱠᱷᱚᱱ ᱜᱮᱫᱟᱹᱧ? ᱱᱚᱰᱮ ᱠᱷᱚᱱ ᱜᱮᱫᱟᱹᱧ᱾ ᱟᱨ ᱟᱹᱰᱤ ᱫᱤᱱ ᱠᱷᱚᱱ ᱜᱮ, ᱢᱟᱱᱮ ᱠᱤᱨᱤᱧᱟᱹᱧ, ᱠᱤᱨᱤᱧᱟᱹᱧ, ᱮᱰ ᱴᱩ ᱠᱟᱨᱴ ᱠᱟᱛᱮ ᱫᱚᱦᱚ ᱠᱟᱜ ᱟᱹᱧ, ᱢᱮᱱᱠᱷᱟᱱ ᱵᱟᱝ ᱠᱤᱨᱤᱧ ᱫᱟᱲᱮᱭᱟᱜ ᱠᱟᱱ ᱛᱟᱦᱮᱱᱤᱧ᱾ ᱟᱨ ᱟᱯᱮ ᱧᱮᱞ ᱟᱠᱟᱫ ᱯᱮ, ᱤᱧ ᱱᱚᱣᱟ ᱨᱮᱢᱟ ᱢᱮᱠᱟᱯ ᱥᱟᱢᱟᱱ ᱜᱮ ᱛᱟᱦᱮᱱᱟ᱾ ᱠᱩᱲᱤ ᱦᱚᱯᱚᱱ ᱚᱠᱚᱭ ᱠᱚ ᱵᱟᱰᱟᱭ ᱜᱮᱭᱟ ᱯᱮ, purple.com ᱨᱮᱢᱟ ᱢᱮᱠᱟᱯ ᱥᱟᱢᱟᱱ ᱜᱮ ᱧᱟᱢᱚᱜ ᱜᱮᱭᱟ ᱵᱟ ᱠᱨᱤᱢ ᱯᱷᱨᱤᱢ ᱠᱚᱜᱮ ᱧᱟᱢᱚᱜ ᱜᱮᱭᱟ᱾ ᱮᱠᱪᱩᱭᱮᱞᱤ, ᱦᱮᱞᱳ, ᱢᱟ ᱤᱧ ᱠᱟᱹᱴᱤᱡ ᱵᱷᱤᱰᱤᱭᱳ ᱤᱧ ᱯᱚᱨᱮᱛᱮ ᱠᱚᱞ ᱟᱢ ᱠᱟᱹᱱᱟᱹᱧ᱾ ᱦᱳᱭ, ᱦᱳᱭ᱾ ᱛᱟᱞᱟᱨᱮ ᱠᱟᱹᱴᱤᱡ ᱪᱩᱞᱩᱝ ᱢᱟ ᱠᱚᱞ ᱞᱮᱜᱼᱟᱭ, ᱛᱚ ᱟᱞᱮ ᱯᱟᱹᱨᱤᱥᱚᱜᱼᱟ᱾ ᱟᱹᱰᱤ ᱫᱤᱱ ᱠᱷᱚᱱ ᱜᱮ ᱱᱚᱣᱟ ᱦᱟᱛᱟᱧ, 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 ᱵᱟᱝ ᱦᱟᱛᱟᱣ ᱦᱩᱭᱩᱜ ᱠᱟᱱ ᱛᱤᱧ ᱛᱟᱦᱮᱸᱫ, ᱠᱟᱨᱚᱱ ᱯᱩᱭᱥᱟᱹ ᱢᱮᱴᱟᱨᱚᱜ ᱠᱟᱱ ᱛᱟᱦᱮᱸᱫ, ᱠᱟᱹᱴᱤᱡ ᱯᱩᱭᱥᱟᱹ ᱠᱚ ᱥᱚᱨᱴ ᱥᱟᱨᱠᱤᱴ ᱪᱟᱹᱞᱩᱜ ᱠᱟᱱ ᱛᱟᱦᱮᱸᱫ᱾ ᱛᱚ ᱱᱤᱭᱟᱹ ᱵᱟᱨ ᱵᱷᱟᱵᱤ ᱠᱤᱧ ᱵᱟᱝᱟ, ᱠᱤᱨᱤᱧ ᱜᱮ ᱦᱩᱭᱩᱜᱼᱟ᱾ ᱟᱨ ᱚᱠᱚᱭ ᱠᱚᱯᱮ ᱤᱧᱟᱹᱜ ᱵᱷᱤᱰᱤᱭᱳ ᱠᱚ ᱧᱮᱞ ᱟᱠᱟᱫ ᱯᱮ, ᱵᱟᱰᱟᱭ ᱜᱮᱭᱟ ᱯᱮ ᱤᱧ ᱢᱟ ᱢᱮᱠᱟᱯ ᱡᱟᱹᱥᱛᱤ ᱵᱟᱝ ᱤᱭᱩᱡᱽ ᱜᱤᱧ᱾ ᱛᱟᱦᱚᱸ ᱱᱤᱭᱟᱹ ᱵᱟᱨ ᱫᱚ ᱚᱰᱟᱨ ᱠᱮᱫ ᱜᱮ᱾ ᱛᱚ ᱴᱮᱱ ᱴᱮᱱ ᱴᱩᱲᱩᱲᱩᱲᱩ᱾ ᱛᱚ ᱱᱚᱜᱼᱚᱭ ᱯᱮᱠᱮᱡᱤᱝ ᱦᱚᱸ ᱟᱹᱰᱤ ᱪᱚᱨᱚᱠ ᱠᱚ ᱯᱮᱠᱮᱡᱤᱝ ᱟᱠᱟᱫ ᱠᱚ, ᱟᱨ ᱵᱷᱤᱛᱤᱨ ᱨᱮ ᱧᱮᱞ ᱦᱩᱭᱩᱜᱼᱟ ᱪᱮᱠᱟ ᱢᱮᱱᱟᱜᱼᱟ᱾ ᱟᱹᱰᱤ ᱪᱚᱨᱚᱠ ᱨᱮᱯ ᱠᱟᱛᱮ ᱱᱚᱣᱟ ᱯᱮᱯᱟᱨ ᱛᱮ ᱮᱢ ᱟᱠᱟᱫ ᱠᱚ᱾ ᱟᱪᱪᱷᱟ, ᱢᱤᱫᱴᱮᱱ ᱢᱤᱫᱴᱮᱱ ᱠᱟᱛᱮ, ᱳ, ᱟᱨ ᱢᱤᱫᱴᱮᱱ ᱢᱟᱢᱟᱟᱨᱛᱷ ᱨᱮᱱᱟᱜ ᱛᱟᱦᱮᱸ ᱞᱮᱱᱟ, ᱦᱤᱲᱤᱧ ᱫᱟᱹᱧ᱾ ᱛᱚ ᱯᱷᱟᱨᱥᱴ ᱤᱧ ᱢᱟᱢᱟᱟᱨᱛᱷ ᱨᱮᱱᱟᱜ ᱜᱮ ᱟᱱᱵᱚᱠᱥᱤᱝ ᱮᱫ ᱟᱹᱧ᱾ ᱠᱮᱢᱮᱨᱟ ᱨᱮ ᱧᱮᱞᱚᱜ ᱠᱟᱱᱟ ᱥᱮ ᱵᱟᱝᱟ ᱟᱞᱚ ᱠᱷᱟᱹᱛᱤᱨ ᱛᱮ, ᱮᱠᱪᱩᱭᱮᱞᱤ ᱱᱚᱣᱟ ᱫᱚ ᱦᱩᱭᱩᱜ ᱠᱟᱱᱟ ᱢᱟᱢᱟᱟᱨᱛᱷ ᱨᱮᱱᱟᱜ ᱨᱟᱭᱤᱥ ᱚᱭᱮᱞ ᱯᱷᱨᱤ ᱯᱷᱮᱥ ᱢᱚᱭᱮᱥᱪᱟᱨᱟᱭᱡᱟᱨ᱾ ᱱᱚᱣᱟ ᱫᱚ ᱢᱚᱭᱮᱥᱪᱟᱨᱟᱭᱡᱟᱨ ᱠᱤᱨᱤᱧ ᱟᱠᱟᱫ ᱟᱹᱧ ᱢᱚᱭᱮᱥᱪᱟᱨᱟᱭᱡᱟᱨ ᱦᱤᱥᱟᱹᱵ ᱛᱮ᱾ ᱟᱨ ᱯᱨᱟᱭᱤᱥ ᱠᱚᱫᱚ ᱞᱟᱹᱭ ᱠᱮᱫ ᱯᱮᱭᱟᱹᱧ, ᱱᱚᱣᱟ ᱚᱠᱟ ᱱᱚᱰᱮ ᱢᱮᱱᱟᱜᱼᱟ ᱚᱞ ᱯᱨᱟᱭᱤᱥ, ᱚᱱᱟ ᱠᱷᱚᱱ ᱠᱟᱹᱴᱤᱡ ᱰᱤᱥᱠᱟᱣᱩᱱᱴ ᱛᱮᱜᱮ ᱦᱟᱛᱟᱣ ᱟᱠᱟᱫ ᱟᱹᱧ᱾ ᱟᱨ ᱤᱧ ᱚᱠᱟ ᱯᱨᱟᱭᱤᱥ ᱨᱮ ᱞᱟᱹᱭ ᱟᱯᱮᱭᱟᱹᱧ, ᱚᱱᱟ ᱯᱨᱟᱭᱤᱥ ᱛᱮ ᱟᱯᱮ ᱧᱟᱢ ᱟᱯᱮ, ᱚᱱᱠᱟ ᱠᱳᱱᱳ ᱵᱮᱯᱟᱨ ᱵᱟᱹᱱᱩᱜᱼᱟ᱾ ᱤᱧ ᱠᱷᱚᱱᱟᱜ ᱠᱚᱢ ᱛᱮᱦᱚᱸ ᱧᱟᱢ ᱫᱟᱲᱮᱭᱟᱜᱼᱟ ᱯᱮ, ᱤᱧ ᱠᱷᱚᱱ ᱰᱷᱮᱨ ᱛᱮᱦᱚᱸ ᱧᱟᱢ ᱫᱟᱲᱮᱭᱟᱜᱼᱟ ᱯᱮ᱾ ᱛᱚ ᱦᱳᱭ, ᱯᱷᱟᱨᱥᱴ ᱴᱟᱭᱤᱢ ᱚᱰᱟᱨ ᱠᱮᱜ ᱟᱹᱧ ᱢᱟᱢᱟᱟᱨᱛᱷ ᱨᱮᱱᱟᱜ ᱚᱱᱤᱭᱚᱱ ᱦᱮᱭᱟᱨ ᱚᱭᱮᱞ᱾ ᱱᱚᱣᱟ ᱫᱚ ᱦᱮᱭᱟᱨ ᱯᱷᱚᱞ ᱞᱟᱹᱜᱤᱫ, ᱦᱮᱭᱟᱨ ᱯᱷᱚᱞ ᱦᱩᱭᱩᱜ ᱠᱟᱱᱟ, ᱛᱚ ᱚᱱᱟ ᱠᱚᱱᱴᱨᱳᱞ ᱞᱟᱹᱜᱤᱫ ᱱᱚᱣᱟ ᱚᱭᱮᱞ ᱴᱟ ᱚᱰᱟᱨ ᱟᱠᱟᱫ ᱟᱹᱧ᱾ ᱱᱚᱣᱟ ᱫᱚ ᱚᱱᱤᱭᱚᱱ ᱨᱮᱱᱟᱜ᱾ ᱤᱧ ᱨᱮᱱ ᱵᱳᱱ ᱠᱚ ᱛᱟᱠᱚ ᱫᱚ ᱤᱭᱩᱡᱽ ᱟᱠᱟᱫ ᱠᱚ, ᱩᱱᱠᱩ ᱫᱚ ᱞᱟᱹᱭᱮᱫᱼᱟ ᱠᱚ ᱵᱮᱥ ᱜᱮᱭᱟ, ᱛᱚ ᱚᱱᱟ ᱠᱷᱟᱹᱛᱤᱨ ᱛᱮ ᱤᱧ ᱦᱚᱸ ᱵᱷᱟᱹᱵᱤ ᱠᱤᱧ ᱪᱚᱞᱚ ᱤᱧ ᱦᱚᱸ ᱱᱤᱭᱟᱹ ᱵᱟᱨ ᱤᱭᱩᱡᱽ ᱞᱟᱹᱜᱤᱫ᱾ ᱛᱚ ᱚᱱᱟ ᱢᱤᱫᱴᱟᱝ ᱟᱹᱜᱩ ᱟᱠᱟᱫ ᱟᱹᱧ᱾ ᱯᱷᱟᱨᱥᱴ ᱢᱟᱢᱟᱟᱨᱛᱷ ᱨᱮᱱᱟᱜ ᱜᱮ ᱡᱚᱛᱚ ᱫᱮᱠᱷᱟᱭ ᱯᱮ᱾ ᱱᱮᱠᱥᱴ ᱟᱹᱜᱩ ᱠᱟᱹᱧ ᱢᱟᱢᱟᱟᱨᱛᱷ ᱨᱮᱱᱟᱜ ᱚᱱᱤᱭᱚᱱ ᱥᱮᱢᱯᱩ᱾ ᱱᱚᱣᱟ ᱦᱚᱸ ᱚᱱᱤᱭᱚᱱ ᱨᱮᱱᱟᱜ ᱜᱮ, ᱱᱚᱣᱟ ᱦᱚᱸ ᱦᱮᱭᱟᱨ ᱯᱷᱚᱞ ᱠᱚᱱᱴᱨᱳᱞ ᱞᱟᱹᱜᱤᱫ ᱜᱮ ᱢᱟᱢᱟᱟᱨᱛᱷ ᱨᱮᱱᱟᱜ ᱜᱮ ᱚᱱᱤᱭᱚᱱ ᱨᱮᱱᱟᱜ ᱱᱚᱣᱟ ᱥᱮᱢᱯᱩ᱾ ᱥᱮᱢᱯᱩ, ᱚᱭᱮᱞ, ᱠᱚᱱᱰᱤᱥᱚᱱᱟᱨ, ᱱᱚᱣᱟ ᱯᱮᱭᱟ ᱢᱤᱫ ᱥᱟᱶ ᱛᱮᱜᱮ ᱚᱰᱟᱨ ᱟᱠᱟᱫ᱾ ᱛᱚ ᱱᱚᱣᱟ ᱫᱚ ᱠᱚᱱᱰᱤᱥᱚᱱᱟᱨ ᱠᱟᱱᱟ᱾ ᱟᱪᱪᱷᱟ, ᱱᱚᱣᱟ ᱢᱟᱢᱟᱟᱨᱛᱷ ᱨᱮᱱᱟᱜ ᱫᱮᱠᱷᱟ ᱠᱮᱫ ᱯᱮᱭᱟᱹᱧ, ᱱᱤᱛᱚᱜ ᱜᱩᱰ ᱵᱷᱟᱭᱤᱵᱥ ᱨᱮᱱᱟᱜ ᱫᱮᱠᱷᱟᱭ ᱯᱮᱭᱟᱹᱧ᱾ ᱤᱧ ᱫᱚ ᱦᱤᱲᱤᱧ ᱟᱠᱟᱫ ᱟᱹᱧ ᱡᱮ ᱚᱠᱟ ᱠᱳᱢᱯᱟᱱᱤ ᱨᱮᱱᱟᱜ ᱛᱤᱱᱟᱹᱜ ᱜᱟᱱ ᱚᱰᱟᱨ ᱟᱠᱟᱫ ᱟᱹᱧ᱾ ᱛᱚ ᱡᱮᱴᱩᱠᱩ ᱩᱭᱦᱟᱹᱨ ᱟᱠᱟᱫ ᱟᱹᱧ ᱳᱭᱴᱩᱠᱩ ᱜᱮ ᱫᱮᱠᱷᱟᱭ ᱯᱮᱭᱟᱹᱧ᱾ ᱛᱚ ᱱᱚᱣᱟ ᱫᱚ ᱦᱩᱭᱩᱜ ᱠᱟᱱᱟ ᱜᱩᱰ ᱵᱷᱟᱭᱤᱵᱥ ᱨᱮᱱᱟᱜ ᱜᱞᱳ ᱴᱳᱱᱟᱨ᱾ ᱱᱚᱣᱟ ᱫᱚ ᱜᱨᱤᱱ ᱴᱤ ᱨᱮᱱᱟᱜ᱾ ᱤᱧ ᱛᱚ ᱯᱨᱟᱭ ᱛᱚ ᱜᱩᱰ ᱵᱷᱟᱭᱤᱵᱥ ᱨᱮᱱᱟᱜ ᱴᱳᱱᱟᱨ ᱜᱮ ᱤᱭᱩᱡᱽ ᱜᱮᱭᱟᱹᱧ᱾ ᱟᱨ ᱴᱳᱱᱟᱨ ᱵᱷᱤᱛᱨᱤ ᱜᱨᱤᱱ ᱴᱤ ᱟᱨ ᱵᱟᱝᱠᱷᱟᱱ ᱱᱤᱢ, ᱱᱚᱣᱟ ᱠᱚ, ᱢᱟᱱᱮ ᱤᱧᱟᱹᱜ ᱚᱭᱮᱞᱤ ᱥᱠᱤᱱ ᱛᱚ ᱚᱱᱟ ᱠᱷᱟᱹᱛᱤᱨ ᱱᱚᱣᱟ ᱴᱟᱭᱤᱯ ᱜᱮ ᱤᱭᱩᱡᱽ ᱜᱮᱭᱟᱹᱧ᱾ ᱛᱚ ᱦᱳᱭ, ᱱᱚᱣᱟᱴᱟᱜ ᱢᱤᱫᱴᱮᱱ ᱠᱤᱨᱤᱧ ᱟᱠᱟᱫᱟᱹᱧ᱾ ᱤᱧ ᱴᱷᱮᱱ ᱡᱷᱚᱛᱚ ᱯᱨᱚᱰᱟᱠᱴ ᱪᱟᱵᱟ ᱞᱮᱱᱟ, ᱡᱷᱚᱛᱚ ᱯᱨᱚᱰᱟᱠᱴ ᱪᱟᱵᱟ ᱞᱮᱱᱟ, ᱛᱟᱨᱯᱚᱨ ᱵᱷᱟᱵᱤ ᱠᱤᱧ ᱵᱟᱝᱟ, ᱱᱤᱭᱟᱹ ᱵᱟᱨ ᱠᱤᱨᱤᱧ ᱞᱮᱜᱤᱧ᱾ ᱛᱟᱨᱯᱚᱨ ᱯᱚᱭᱥᱟ ᱡᱚᱢᱟ ᱡᱚᱢᱟ ᱛᱮ, ᱡᱚᱢᱟ ᱡᱚᱢᱟ ᱛᱮ ᱛᱟᱨᱯᱚᱨ ᱠᱤᱨᱤᱧ ᱟᱠᱟᱫᱟᱹᱧ᱾ ᱟᱪᱪᱷᱟ, ᱢᱟᱱᱮ 14ᱴᱤ ᱡᱮ ᱯᱨᱚᱰᱟᱠᱴ ᱠᱤᱨᱤᱧ ᱞᱮᱭᱟᱹᱧ, ᱛᱚ ᱚᱱᱟ ᱠᱷᱟᱹᱛᱤᱨ ᱛᱮ 14ᱴᱤ ᱥᱮ 15ᱴᱤ ᱯᱨᱚᱰᱟᱠᱴ ᱠᱤᱨᱤᱧ ᱞᱮᱭᱟ, ᱚᱱᱟ ᱠᱷᱟᱹᱛᱤᱨ ᱛᱮ ᱱᱚᱣᱟᱴᱟᱜ ᱯᱷᱨᱤ ᱮᱢ ᱟᱠᱟᱫ ᱠᱚ᱾ ᱱᱚᱣᱟ ᱫᱚ ᱦᱩᱭᱩᱜ ᱠᱟᱱᱟ NY ᱵᱮ ᱨᱮᱱᱟᱜ ᱠᱞᱤᱱᱡᱤᱝ ᱢᱮᱠᱟᱯ ᱠᱞᱤᱱᱟᱨ, ᱡᱮᱴᱟ ᱠᱩᱞᱤᱝ ᱢᱮᱠᱟᱯ ᱠᱞᱤᱱᱟᱨ, ᱱᱚᱣᱟᱴᱟᱜ ᱯᱷᱨᱤ ᱜᱮ ᱮᱢ ᱟᱠᱟᱫ ᱠᱚ ᱜᱤᱯᱷᱴ ᱨᱮ᱾ ᱟᱹᱰᱤ ᱵᱮᱥ, 299 ᱢᱟ ᱯᱨᱟᱭᱤᱥ ᱫᱮᱠᱷᱟᱭᱮᱫᱟᱭ, ᱠᱤᱱᱛᱩ ᱯᱷᱨᱤ ᱜᱤᱯᱷᱴ, ᱯᱷᱨᱤ ᱜᱤᱯᱷᱴ᱾ ᱦᱮᱸ, ᱱᱚᱣᱟ ᱫᱚ ᱢᱤᱫ ᱥᱟᱶᱛᱮ NY ᱵᱮ ᱨᱮᱱᱟᱜ ᱢᱤᱫ ᱥᱟᱶᱛᱮ ᱯᱮᱠᱮᱡᱤᱝ ᱟᱠᱟᱫ ᱠᱚ᱾ ᱛᱚ ᱯᱮᱭᱟ ᱢᱤᱫ ᱥᱟᱶᱛᱮ ᱦᱮᱡ ᱠᱟᱱᱟ᱾ ᱱᱚᱣᱟ ᱫᱚ NY ᱵᱮ ᱨᱮᱱᱟᱜ ᱯᱨᱟᱭᱢᱟᱨ ᱠᱟᱱᱟ, ᱱᱚᱰᱮ ᱚᱞ ᱢᱮᱱᱟᱜᱼᱟ ᱯᱨᱟᱭᱢᱟᱨ᱾ ᱥᱟᱶᱛᱮ ᱱᱚᱣᱟ ᱫᱚ ᱦᱩᱭᱩᱜ ᱠᱟᱱᱟ ᱥᱮᱴᱤᱝ ᱥᱯᱨᱮ᱾ ᱱᱚᱣᱟ ᱫᱚ ᱯᱷᱟᱨᱥᱴ ᱴᱟᱭᱤᱢ ᱤᱭᱩᱡᱽ ᱟᱹᱧ, ᱥᱮᱴᱤᱝ ᱥᱯᱨᱮ ᱠᱚᱫᱚ ᱪᱮᱫ ᱫᱚ ᱵᱟᱝ ᱤᱭᱩᱡᱽ ᱛᱟᱭᱤᱧ᱾ ᱱᱤᱭᱟᱹ ᱵᱟᱨ ᱚᱨᱰᱟᱨ ᱟᱠᱟᱫᱟᱹᱧ, ᱠᱟᱹᱴᱤᱡ ᱯᱨᱚᱯᱷᱮᱥᱚᱱᱟᱞ ᱢᱮᱠᱟᱯ ᱟᱨᱴᱤᱥᱴ ᱵᱮᱱᱟᱣ ᱦᱩᱭᱩᱜᱼᱟ ᱥᱮ᱾ ᱟᱨ ᱱᱚᱣᱟ ᱫᱚ ᱪᱮᱫ ᱠᱟᱱᱟ ᱵᱟᱝ ᱵᱩᱡᱷᱟᱹᱣ ᱫᱟᱲᱮᱭᱟᱜ ᱠᱟᱹᱱᱟᱹᱧ, ᱱᱚᱣᱟ ᱫᱚ ᱦᱚᱭᱛᱳ ᱠᱚᱱᱥᱤᱞᱟᱨ ᱦᱩᱭᱩᱜᱼᱟ, ᱠᱟᱨᱚᱱ NY ᱵᱮ ᱨᱮᱱᱟᱜ ᱠᱚᱱᱥᱤᱞᱟᱨ ᱦᱚᱸ ᱢᱤᱫᱴᱟᱝ ᱚᱨᱰᱟᱨ ᱞᱮᱫᱟᱹᱧ᱾ ᱱᱚᱰᱮ ᱚᱞ ᱢᱟ ᱵᱟᱝ ᱧᱮᱞᱚᱜ ᱠᱟᱱᱟ, ᱫᱟᱯᱟᱞ ᱟᱠᱟᱱᱟ ᱱᱚᱣᱟ ᱥᱴᱤᱠᱟᱨ ᱛᱮ᱾ ᱛᱚ ᱱᱚᱣᱟ NY ᱵᱮ ᱨᱮᱱᱟᱜ ᱠᱚᱱᱥᱤᱞᱟᱨ ᱦᱩᱭᱩᱜᱼᱟ᱾ ᱱᱚᱣᱟ ᱫᱚ ᱦᱩᱭᱩᱜ ᱠᱟᱱᱟ ᱢᱮᱵᱤᱞᱤᱱ ᱨᱮᱱᱟᱜ ᱠᱚᱞᱚᱥᱟᱞ ᱚᱱᱟ ᱢᱟᱥᱠᱟᱨᱟ᱾ ᱛᱚ ᱦᱳᱭ, ᱱᱚᱣᱟ ᱢᱤᱫᱴᱟᱝ ᱚᱨᱰᱟᱨ ᱞᱮᱫᱟᱹᱧ᱾ ᱟᱨ ᱦᱩᱭᱩᱜ ᱠᱟᱱᱟ ᱱᱚᱜᱼᱚᱭ, ᱱᱚᱣᱟ ᱫᱚ ᱦᱩᱭᱩᱜ ᱠᱟᱱᱟ ᱵᱞᱟᱥᱟᱨ, ᱠᱚᱱᱴᱳᱨ ᱟᱨ ᱦᱟᱭᱞᱟᱭᱴᱟᱨ, ᱱᱚᱣᱟ ᱯᱮᱭᱟ ᱢᱮᱱᱟᱜᱼᱟ ᱱᱚᱣᱟ ᱵᱷᱤᱛᱨᱤ ᱨᱮ᱾ ᱟᱨ ᱧᱮᱞ ᱫᱟᱲᱮᱭᱟᱜ ᱠᱟᱱᱟ ᱯᱮ ᱮᱠᱫᱚᱢ ᱪᱷᱳᱴᱴᱩ ᱥᱟ᱾ ᱟᱪᱪᱷᱟ, ᱱᱚᱣᱟ ᱫᱚ ᱦᱩᱭᱩᱜ ᱠᱟᱱᱟ NY ᱵᱮ ᱨᱮᱱᱟᱜ ᱜᱮ, ᱱᱚᱣᱟ ᱫᱚ ᱢᱟᱱᱮ ᱞᱩᱡᱽ ᱯᱟᱣᱰᱟᱨ ᱟᱨᱠᱤ, ᱦᱩᱰᱤᱧ ᱥᱟ ᱪᱷᱳᱴᱴᱩ ᱥᱟ ᱞᱩᱡᱽ ᱯᱟᱣᱰᱟᱨ᱾ ᱱᱤᱭᱟᱹ ᱵᱟᱨ ᱡᱚᱛᱚ ᱦᱩᱰᱤᱧ ᱦᱩᱰᱤᱧ ᱜᱮ ᱚᱨᱰᱟᱨ ᱟᱠᱟᱫᱟᱹᱧ, ᱡᱮᱦᱮᱛᱩ ᱤᱧ ᱡᱟᱹᱥᱛᱤ ᱵᱟᱝ ᱥᱟᱡᱟᱜ ᱜᱤᱭᱟᱹᱧ, ᱛᱟᱞᱟ ᱛᱟᱞᱟ ᱨᱮ ᱥᱟᱡᱟᱣ ᱵᱟᱲᱟᱜ ᱜᱤᱭᱟᱹᱧ ᱡᱚᱠᱷᱚᱱ ᱢᱩᱰ ᱦᱩᱭᱩᱜ ᱜᱮᱭᱟ, ᱠᱳᱱᱳ ᱯᱨᱳᱜᱨᱟᱢ ᱠᱚ ᱛᱟᱦᱮᱸ ᱞᱮᱠᱷᱟᱱ, ᱵᱟᱯᱞᱟ ᱚᱲᱟᱜ ᱠᱚ, ᱛᱟᱨᱯᱚᱨ ᱱᱚᱨᱢᱟᱞ ᱚᱱᱩᱥᱴᱷᱟᱱ ᱵᱟᱲᱤ ᱠᱚ᱾ ᱛᱚ ᱚᱱᱟ ᱴᱟᱭᱤᱢ, ᱚᱱᱟ ᱠᱷᱟᱹᱛᱤᱨ ᱛᱮᱜᱮ ᱱᱚᱣᱟ ᱠᱚ ᱚᱨᱰᱟᱨ ᱟᱠᱟᱫᱟᱹᱧ, ᱡᱟᱹᱥᱛᱤ ᱥᱮᱬᱟ ᱵᱟᱞᱟ ᱵᱟᱝ ᱚᱨᱰᱟᱨ ᱟᱠᱟᱫᱟᱹᱧ᱾ ᱱᱚᱣᱟ ᱫᱚ ᱢᱤᱫᱴᱟᱝ ᱞᱩᱡᱽ ᱯᱟᱣᱰᱟᱨ ᱠᱟᱱᱟ᱾ ᱟᱨ ᱱᱚᱣᱟ ᱫᱚ ᱦᱩᱭᱩᱜ ᱠᱟᱱᱟ NY ᱵᱮ ᱨᱮᱱᱟᱜ ᱠᱟᱡᱚᱞ᱾ ᱟᱨ ᱜᱩᱰ ᱵᱷᱟᱭᱤᱵᱥ ᱨᱮᱱᱟᱜ ᱟᱨ ᱢᱤᱫᱴᱟᱝ ᱯᱨᱚᱰᱟᱠᱴ ᱜᱮ ᱚᱨᱰᱟᱨ ᱟᱠᱟᱫᱟᱹᱧ᱾ ᱟᱨ ᱱᱚᱣᱟ ᱜᱩᱰ ᱵᱷᱟᱭᱤᱵᱥ ᱨᱮᱱᱟᱜ ᱢᱤᱫᱴᱟᱝ ᱥᱠᱨᱟᱵᱟᱨ ᱚᱨᱰᱟᱨ ᱟᱠᱟᱫᱟᱹᱧ᱾ ᱱᱚᱣᱟ ᱫᱚ ᱯᱟᱯᱟᱭᱟ ᱨᱮᱱᱟᱜ ᱥᱠᱨᱟᱵᱟᱨ, ᱚᱞᱨᱮᱰᱤ ᱤᱭᱩᱡᱽ ᱦᱩᱭ ᱠᱟᱹᱧ, ᱛᱚ ᱱᱚᱣᱟ ᱥᱩᱴᱚᱜ ᱜᱮᱛᱤᱧᱟ, ᱚᱱᱟ ᱠᱷᱟᱹᱛᱤᱨ ᱛᱮ ᱱᱚᱣᱟ ᱜᱮ ᱚᱨᱰᱟᱨ ᱟᱠᱟᱫᱟᱹᱧ᱾ ᱟᱨ ᱱᱚᱣᱟ ᱫᱚ ᱞᱮᱠᱢᱤ 9 ᱴᱩ 5 ᱨᱮᱱᱟᱜ ᱯᱷᱟᱣᱩᱱᱰᱮᱥᱚᱱ ᱢᱤᱫᱴᱟᱝ ᱦᱩᱰᱤᱧ ᱥᱟ ᱚᱨᱰᱟᱨ ᱟᱠᱟᱫᱟᱹᱧ᱾ ᱟᱨ ᱥᱟᱶᱛᱮ ᱱᱚᱣᱟ ᱫᱚ ᱦᱩᱭᱩᱜ ᱠᱟᱱᱟ NY ᱵᱮ ᱨᱮᱱᱟᱜ ᱞᱤᱠᱩᱭᱤᱰ ᱟᱭᱞᱟᱭᱱᱟᱨ᱾ ᱛᱚ ᱧᱮᱞ ᱫᱟᱲᱮᱭᱟᱜ ᱠᱟᱱᱟ ᱯᱮ ᱛᱚ, ᱮᱠᱫᱚᱢ ᱦᱩᱰᱤᱧ ᱥᱟ ᱪᱷᱳᱴᱳ ᱥᱟ ᱪᱷᱳᱴᱳ ᱥᱟ ᱯᱨᱚᱰᱟᱠᱴ ᱜᱮ ᱚᱨᱰᱟᱨ ᱟᱠᱟᱫᱟᱹᱧ᱾ ᱟᱨ ᱢᱟ ᱪᱮᱫ ᱦᱚᱸ ᱵᱟᱹᱱᱩᱜᱼᱟ, ᱪᱟᱵᱟᱭᱮᱱᱟ᱾ ᱛᱚ ᱱᱚᱜᱼᱚᱭ ᱱᱩᱱᱟᱹᱜ ᱢᱟᱨᱟᱝ ᱢᱤᱫᱴᱟᱝ ᱵᱤᱞ ᱠᱚ ᱮᱢ ᱟᱠᱟᱫ ᱠᱚ, ᱛᱚ ᱵᱩᱡᱷᱟᱹᱣ ᱫᱟᱲᱮᱭᱟᱜ ᱠᱟᱱᱟ ᱯᱮ ᱛᱤᱱᱟᱹᱜ ᱵᱤᱞ ᱦᱩᱭ ᱫᱟᱲᱮᱭᱟᱜᱼᱟ᱾ ᱡᱟᱹᱥᱛᱤ ᱵᱟᱝ ᱦᱩᱭ ᱠᱟᱱᱟ, ᱠᱚᱢ ᱵᱷᱤᱛᱤᱨ ᱨᱮᱜᱮ ᱟᱹᱜᱩ ᱠᱟᱜ ᱤᱧ, ᱥᱮᱞ ᱪᱟᱹᱞᱩᱜ ᱠᱟᱱ ᱛᱟᱦᱮᱸᱫ᱾ ᱟᱨ ᱱᱚᱜᱼᱚᱭ ᱯᱩᱨᱟᱹ ᱯᱷᱟᱸᱠᱟ, ᱱᱤᱛᱚᱜ ᱪᱮᱫ ᱦᱚᱸ ᱵᱟᱹᱱᱩᱜᱼᱟ᱾ ᱛᱚ ᱦᱳᱭ, ᱱᱚᱣᱟ ᱜᱮ ᱛᱟᱦᱮᱸ ᱞᱮᱱᱟ ᱟᱱᱵᱚᱠᱥᱤᱝ ᱨᱮᱱᱟᱜ ᱯᱨᱚᱰᱟᱠᱴ ᱠᱚ᱾ ᱛᱚ ᱡᱚᱛᱚ ᱫᱮᱠᱷᱟ ᱠᱮᱫ ᱯᱮᱭᱟᱹᱧ, ᱟᱨ ᱡᱚᱠᱷᱚᱱ ᱤᱭᱩᱡᱽ ᱟᱹᱧ ᱱᱟ ᱡᱚᱛᱚ ᱥᱮᱭᱟᱨ ᱯᱮᱭᱟᱹᱧ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ ᱡᱚᱛᱚ ᱥᱟᱡᱟ ᱠᱟᱛᱮ ᱫᱚᱦᱚ ᱠᱟᱜ᱾ ᱤᱧ ᱢᱟ ᱟᱹᱰᱤ ᱮᱠᱥᱟᱭᱤᱴᱢᱮᱱᱴ ᱨᱮ ᱢᱮᱱᱟᱹᱧ ᱛᱤᱨᱮ ᱞᱟᱜᱟᱭᱤᱧ ᱱᱚᱣᱟ ᱠᱚ, ᱠᱟᱨᱚᱱ ᱟᱹᱰᱤ ᱫᱤᱱ ᱠᱷᱚᱱ ᱜᱮ ᱱᱚᱣᱟ ᱠᱚ ᱞᱟᱜᱟ ᱠᱚ ᱡᱚᱛᱚ ᱵᱚᱱᱫᱚ ᱪᱟᱵᱟ ᱟᱠᱟᱹᱧ ᱥᱮ, ᱛᱚ ᱪᱟᱵᱟ ᱞᱮᱱᱟ᱾ ᱛᱚ ᱯᱷᱮᱨ ᱟᱵᱟᱨ ᱞᱟᱜᱟᱭ ᱤᱧ ᱦᱟᱸᱜ᱾ ᱡᱚᱠᱷᱚᱱ ᱥᱟᱡᱟᱜ ᱤᱧ ᱱᱟᱦᱟᱜ, ᱛᱚᱠᱷᱚᱱ ᱱᱤᱦᱟᱹᱛ ᱥᱮᱭᱟᱨ ᱯᱮ ᱤᱧ ᱱᱟᱦᱟᱜ ᱟᱯᱮ ᱥᱟᱶᱛᱮ᱾ ᱟᱨ ᱟᱯᱮ ᱪᱮᱫ ᱞᱮᱠᱟ ᱵᱩᱡᱷᱟᱹᱣ ᱠᱮᱜᱼᱟ ᱯᱮ, ᱱᱤᱦᱟᱹᱛ ᱠᱚᱢᱮᱱᱴ ᱨᱮ ᱞᱟᱹᱭ ᱛᱟᱵᱚᱱ ᱯᱮ ᱱᱟᱦᱟᱜ᱾ ᱱᱤᱛᱚᱜ ᱱᱚᱣᱟ ᱠᱚ ᱜᱩᱪᱷᱟᱹᱣ ᱵᱟᱲᱟ ᱠᱟᱛᱮ ᱤᱧ ᱤᱧᱟᱹᱜ ᱪᱚᱸᱫᱟ ᱵᱟᱥᱟᱝ ᱠᱚᱨᱟᱣ ᱞᱟᱹᱜᱤᱫ, ᱛᱟᱨᱯᱚᱨ ᱟᱵᱟᱨ ᱦᱤᱡᱩᱜ ᱠᱟᱹᱱᱟᱹᱧ ᱱᱟᱦᱟᱜ ᱥᱳᱱᱟ ᱦᱮᱡ ᱞᱮᱠᱷᱟᱱ᱾ ᱱᱚᱜᱼᱚᱭ ᱚᱠᱟ ᱞᱟᱹᱭ ᱯᱮ ᱛᱟᱦᱮᱱᱤᱧ ᱯᱚᱱᱤᱨ, ᱚᱱᱟ ᱩᱛᱩ ᱠᱟᱹᱧ, ᱟᱨ ᱱᱚᱜᱼᱚᱭ ᱥᱳᱱᱟ ᱦᱮᱡ ᱠᱟᱭ᱾ ᱟᱪᱪᱷᱟ, ᱴᱮᱥᱴ ᱞᱟᱦᱟᱨᱮ ᱤᱧᱟᱹᱜ ᱢᱤᱫᱴᱤᱡ ᱠᱩᱠᱞᱤ ᱛᱟᱦᱮᱸ ᱞᱮᱱᱟ᱾ ᱦᱮᱸ᱾ ᱱᱚᱣᱟ ᱢᱟ ᱮᱠᱪᱩᱭᱮᱞᱤ ᱟᱞᱟᱝ ᱢᱟ ᱰᱟᱭᱮᱴ ᱨᱮ ᱢᱮᱱᱟᱜ ᱞᱟᱝᱟ᱾ ᱦᱮᱸ᱾ ᱛᱮᱦᱮᱧ ᱱᱚᱣᱟ ᱪᱮᱫ? ᱵᱟᱢ ᱵᱟᱲᱟᱭᱟ? ᱦᱮᱸ᱾ ᱛᱮᱦᱮᱧ ᱪᱤᱴ ᱢᱤᱞ᱾ ᱳ ᱦᱳ ᱦᱳ, ᱯᱚᱭᱮᱱᱴ, ᱯᱚᱭᱮᱱᱴ, ᱯᱚᱭᱮᱱᱴ᱾ ᱚᱱᱟᱜᱮ ᱤᱧ ᱦᱩᱯᱴᱟᱹ ᱜᱮ ᱥᱚᱠ ᱩᱛᱟᱹᱨᱮᱱᱟᱹᱧ, ᱪᱮᱫ ᱠᱟᱛᱷᱟ, ᱟᱹᱞᱤᱧ ᱢᱟ ᱰᱟᱭᱮᱴ ᱨᱮ ᱢᱮᱱᱟᱜ ᱞᱤᱧᱟ, ᱵᱟᱹᱞᱤᱧ ᱡᱚᱢᱟᱞᱤᱧ᱾ ᱚᱱᱟ ᱦᱚᱸ ᱠᱟᱛᱷᱟ ᱦᱩᱭ ᱞᱮᱱᱟ᱾ ᱦᱳᱭ᱾ ᱟᱹᱰᱤ ᱫᱤᱱ ᱯᱚᱨᱮ ᱱᱚᱣᱟ ᱥᱳᱱᱟ ᱡᱚᱢᱟᱜ ᱡᱤᱱᱤᱥᱴᱟ ᱟᱯᱮ ᱥᱟᱶᱛᱮ ᱥᱮᱭᱟᱨᱮᱫ ᱯᱮᱭᱟᱹᱧ᱾ ᱯᱚᱱᱤᱨ ᱦᱚᱸ ᱟᱹᱰᱤ ᱫᱤᱱ ᱠᱷᱚᱱ ᱵᱟᱝ ᱡᱚᱢᱟ ᱠᱟᱹᱧ᱾ ᱮᱠᱪᱩᱭᱮᱞᱤ ᱰᱟᱭᱮᱴ ᱨᱮᱦᱚᱸ ᱯᱚᱱᱤᱨ ᱦᱚᱸ ᱡᱚᱢ ᱫᱟᱲᱮᱭᱟᱜᱼᱟ ᱵᱟᱝ? ᱦᱳᱭ, ᱟᱨ ᱱᱚᱣᱟ ᱰᱟᱭᱮᱴ ᱵᱟᱞᱟ ᱜᱮ ᱩᱛᱩ ᱚᱱᱠᱟ ᱟᱞᱚᱢ ᱮᱠᱥᱯᱮᱠᱴᱟ ᱡᱮ ᱟᱹᱰᱤ ᱟᱦᱟᱢᱚᱨᱤ ᱪᱚᱨᱚᱠ ᱦᱩᱭᱩᱜᱼᱟ᱾ ᱦᱮᱸ, ᱚᱠᱟᱨᱮ ᱰᱟᱭᱮᱴ? ᱮᱠᱫᱚᱢ ᱯᱷᱟᱴᱟᱯᱷᱟᱴᱤ᱾ ᱟᱹᱰᱤ ᱫᱤᱱ ᱯᱚᱨᱮ ᱡᱚᱢ ᱠᱮᱜᱼᱟᱢ ᱛᱚ, ᱚᱱᱟ ᱠᱷᱟᱹᱛᱤᱨ ᱛᱮ ᱯᱷᱟᱴᱟᱯᱷᱟᱴᱤ ᱵᱩᱡᱷᱟᱹᱣᱮᱱᱟ᱾ ᱵᱟᱵᱟ, ᱤᱧᱟᱹᱜ ᱢᱚᱪᱟᱨᱮ ᱵᱟᱲᱟᱭ ᱧᱟᱢᱚᱜ ᱜᱮᱭᱟ᱾ ᱩᱱᱤ ᱫᱚ ᱯᱷᱞᱮᱵᱟᱨ ᱵᱟᱭ ᱵᱩᱡᱷᱟᱹᱣ ᱫᱟᱲᱮᱭᱟᱜ ᱜᱮᱭᱟ, ᱠᱤᱱᱛᱩ ᱤᱧ ᱫᱚ ᱚᱠᱟᱨᱮ ᱴᱷᱤᱠ ᱢᱟᱱᱮ ᱴᱷᱤᱠ, ᱵᱷᱩᱞ ᱢᱟᱱᱮ ᱵᱷᱩᱞ᱾ ᱢᱟᱲᱟᱝ ᱵᱷᱤᱰᱤᱭᱳ ᱠᱚᱨᱮ ᱧᱮᱞ ᱟᱠᱟᱫ ᱯᱮ, ᱤᱧ ᱵᱷᱩᱞ ᱦᱚᱸ ᱢᱮᱛᱟ ᱠᱟᱫᱮ ᱚᱱᱮ ᱡᱮ, ᱦᱟᱹᱠᱩ ᱞᱟᱫ᱾ ᱦᱟᱹᱠᱩ ᱞᱟᱫ᱾ ᱚᱱᱮᱥᱴ ᱨᱤᱵᱷᱤᱭᱩ ᱠᱟᱱᱟ᱾ ᱪᱚᱞᱚ᱾ ᱴᱷᱤᱠ ᱜᱮᱭᱟ, ᱡᱚᱢ ᱞᱟᱹᱜᱤᱫ᱾ ᱢᱟᱦᱚᱞ ᱧᱮᱞ ᱠᱟᱛᱮ ᱵᱟᱲᱟᱭ ᱫᱟᱲᱮᱭᱟᱜ ᱠᱟᱱᱟ ᱯᱮ, ᱱᱤᱛᱚᱜ ᱫᱚ ᱟᱹᱭᱩᱵ ᱵᱮᱲᱟ᱾ ᱤᱧ ᱦᱚᱸ ᱡᱚᱢ ᱡᱚᱠᱷᱟᱜ ᱜᱮ ᱧᱮᱞᱚᱜ ᱜᱤᱧ᱾ ᱛᱚ, ᱟᱨ ᱱᱤᱛᱚᱜ ᱫᱚ ᱟᱹᱭᱩᱵ ᱨᱮᱱᱟᱜ ᱰᱤᱱᱟᱨ ᱢᱤᱞ ᱠᱟᱱ ᱛᱤᱧᱟ, ᱡᱮᱦᱮᱛᱩ ᱛᱮᱦᱮᱧ ᱨᱮᱥᱴ ᱰᱮ ᱠᱟᱱ ᱛᱤᱧᱟ᱾ ᱟᱨ ᱠᱟᱹᱴᱤᱡ ᱪᱩᱞᱩᱝ ᱡᱚᱛᱚ ᱟᱞᱚᱯᱮ ᱵᱷᱟᱹᱵᱤᱭᱟ ᱡᱮ ᱱᱚᱣᱟ ᱫᱚ ᱨᱳᱞ ᱠᱟᱱᱟ, ᱱᱚᱣᱟ ᱫᱚ ᱨᱳᱞ ᱨᱮᱱᱟᱜ ᱢᱤᱫᱴᱤᱡ ᱟᱡ ᱵᱟᱵᱟ ᱠᱟᱱᱟ, ᱢᱟᱱᱮ ᱪᱮᱫ ᱦᱚᱸ ᱯᱩᱨᱟᱹ ᱰᱟᱭᱮᱴ ᱵᱟᱞᱟ ᱨᱳᱞ᱾ ᱱᱟ ᱥᱩᱱᱩᱢ ᱢᱮᱱᱟᱜᱼᱟ, ᱱᱟ ᱪᱤᱠᱮᱱ ᱢᱮᱱᱟᱜᱼᱟ, ᱪᱮᱫ ᱦᱚᱸ ᱵᱟᱝᱟ, ᱥᱤᱢᱯᱩᱞ ᱨᱩᱴᱤ, ᱚᱱᱟ ᱨᱮ ᱠᱟᱹᱴᱤᱡ ᱪᱩᱞᱩᱝ ᱵᱤᱞᱤ ᱥᱟᱶᱛᱮ ᱥᱚᱥ, ᱵᱟᱥ᱾ ᱛᱟᱨᱯᱚᱨᱮ ᱟᱨ ᱡᱟᱦᱟᱸ ᱥᱟᱞᱟᱰ᱾ ᱥᱟᱞᱟᱰ᱾ ᱛᱚ, ᱱᱚᱣᱟ ᱜᱮ ᱢᱤᱞ᱾ ᱟᱨ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ ᱞᱤᱧ᱾ ᱵᱷᱤᱰᱤᱭᱳ ᱠᱚ ᱢᱩᱪᱟᱹᱫ ᱯᱚᱨᱮ ᱤᱧ ᱱᱟᱦᱟᱜ ᱡᱚᱢᱤᱧ᱾ ᱟᱨ ᱟᱥᱟᱭᱟᱹᱧ ᱱᱟᱦᱟᱜ ᱵᱷᱤᱰᱤᱭᱳ ᱠᱩᱥᱤᱭᱟᱜᱼᱟ ᱯᱮ᱾ ᱦᱩᱰᱤᱧ ᱥᱟ ᱢᱤᱫᱴᱤᱡ ᱵᱞᱚᱜ ᱛᱟᱦᱮᱸ ᱞᱮᱱᱟ, ᱡᱟᱹᱥᱛᱤ ᱥᱮᱬᱟ ᱵᱷᱤᱰᱤᱭᱳ ᱵᱟᱝᱟ᱾ ᱱᱚᱣᱟ ᱜᱮ ᱱᱤᱛᱚᱜ ᱰᱮᱞᱤ ᱞᱟᱭᱤᱯᱷ ᱪᱟᱹᱞᱩ ᱟᱠᱟᱱᱟ᱾ ᱛᱚ ᱚᱠᱚᱭ ᱠᱚᱯᱮ ᱱᱟᱣᱟ ᱦᱮᱡ ᱟᱠᱟᱱᱟ ᱯᱮ ᱟᱨ ᱚᱠᱚᱭ ᱠᱚᱯᱮ ᱢᱮᱱᱟᱜ ᱯᱮᱭᱟ, ᱱᱚᱝᱠᱟ ᱜᱮ ᱟᱯᱮ ᱠᱚᱣᱟᱜ ᱥᱚᱨᱮᱥ ᱫᱩᱞᱟᱹᱲ ᱮᱢ ᱤᱫᱤ ᱞᱤᱧ ᱯᱮ᱾ ᱟᱨ ᱚᱠᱚᱭ ᱠᱚᱯᱮ ᱱᱟᱣᱟ ᱦᱮᱡ ᱟᱠᱟᱱᱟ, ᱱᱮᱦᱚᱨ ᱛᱟᱦᱮᱱ ᱠᱟᱱᱟ, ᱥᱟᱵᱥᱠᱨᱟᱭᱤᱵ ᱦᱚᱴᱚ ᱠᱟᱜ ᱯᱮ᱾ ᱟᱨ ᱚᱠᱚᱭ ᱠᱚᱯᱮ ᱧᱮᱞᱮᱜᱼᱟ ᱯᱮ, ᱟᱯᱮ ᱠᱚᱣᱟᱜ ᱯᱷᱤᱰᱵᱮᱠ ᱠᱚᱢᱮᱱᱴ ᱵᱚᱠᱥ ᱨᱮ ᱡᱟᱱᱟᱣ ᱞᱤᱧ ᱯᱮ, ᱛᱟᱠᱤ ᱟᱞᱮ ᱵᱟᱰᱟᱭ ᱫᱟᱲᱮᱭᱟᱜᱼᱟ ᱞᱮ᱾ ᱤᱧ ᱢᱟ ᱯᱩᱨᱟᱹ ᱩᱞᱤ ᱫᱟᱜ ᱠᱚ ᱡᱚᱨᱚᱧ ᱛᱤᱧ ᱱᱤᱛᱚᱜ ᱡᱚᱢ ᱞᱟᱹᱜᱤᱫ᱾ ᱡᱚᱢ ᱢᱮ, ᱡᱚᱢ ᱢᱮ᱾ ᱩᱱᱤ ᱱᱟᱹᱦᱤ ᱮᱱᱟᱱ ᱠᱷᱚᱱ ᱩᱞᱤ ᱫᱟᱜ ᱠᱚ ᱡᱚᱨᱚᱜ ᱠᱟᱱᱟ, ᱞᱟᱹᱭᱟ, "ᱵᱚᱱᱫ ᱢᱮ ᱞᱚᱜᱚᱱ, ᱤᱧ ᱡᱚᱢ ᱞᱟᱹᱜᱤᱫ᱾" ᱢᱟ ᱛᱚᱵᱮ, ᱵᱟᱭ ᱵᱟᱭ, ᱴᱟᱴᱟ, ᱫᱮᱠᱷᱟᱣ ᱟᱵᱚᱱ ᱱᱮᱠᱥᱴ ᱵᱷᱤᱰᱤᱭᱳ ᱨᱮ᱾ ᱟᱨ ᱥᱟᱹᱜᱩᱱ ᱧᱤᱫᱟᱹ᱾ ᱡᱚᱢ ᱟᱥᱟ ᱨᱮ ᱦᱤᱲᱤᱧ ᱠᱮᱜ ᱥᱟᱹᱜᱩᱱ ᱧᱤᱫᱟᱹ ᱞᱟᱹᱭ᱾ ᱱᱚᱣᱟ ᱢᱟ ᱨᱳᱞ ᱜᱮ᱾ ᱥᱩᱱᱩᱢ ᱢᱮᱥᱟ ᱟᱠᱟᱫ ᱟᱢ ᱠᱤ? ᱵᱮᱠᱟᱨ ᱠᱷᱟᱹᱞᱤ ᱟᱵᱚ ᱨᱳᱞ ᱨᱮ ᱚᱱᱟ ᱥᱩᱱᱩᱢ ᱢᱮᱥᱟ ᱠᱟᱛᱮ ᱪᱚᱠᱟ ᱤᱭᱟᱹᱭ ᱜᱮᱭᱟ ᱠᱚ᱾ ᱥᱟᱹᱨᱤ ᱜᱮ ᱯᱩᱨᱟᱹ ᱨᱳᱞ ᱞᱮᱠᱟ ᱴᱮᱥᱴ ᱦᱤᱡᱩᱜ ᱠᱟᱱᱟ᱾ ᱜᱷᱚᱨᱣᱟ ᱨᱳᱞ ᱟᱨᱠᱤ᱾ ᱚᱱᱟ ᱟᱢᱟᱜ ᱥᱯᱨᱮ᱾ ᱚ, ᱛᱟᱦᱞᱮ ᱢᱟ ᱥᱩᱱᱩᱢ ᱜᱮ ᱵᱟᱹᱪᱩᱜ᱾ ᱪᱚᱞᱚ᱾ ᱢᱟᱱᱮ ᱟᱵᱚ ᱠᱷᱟᱹᱞᱤ ᱵᱟᱦᱟᱨᱮ ᱵᱷᱟᱹᱵᱤ ᱜᱮᱭᱟ ᱵᱚᱱ ᱡᱮ ᱱᱚᱣᱟ ᱥᱟᱵ ᱞᱮᱠᱷᱟᱱ ᱜᱮ ᱵᱩᱡᱷᱟᱹᱣ ᱫᱟᱲᱮᱭᱟᱜᱼᱟᱢ᱾ ᱦᱳᱭ᱾ ᱥᱩᱱᱩᱢ ᱥᱩᱱᱩᱢᱚᱜ ᱠᱟᱱᱟ᱾ ᱥᱩᱱᱩᱢ ᱵᱟᱹᱪᱩᱜ᱾ ᱨᱚᱦᱚᱲ ᱨᱚᱦᱚᱲ ᱵᱩᱡᱷᱟᱹᱜᱼᱟ᱾ ᱵᱟᱠᱷᱟᱱ ᱱᱚᱣᱟ ᱨᱮ ᱥᱩᱱᱩᱢ ᱠᱚ ᱛᱟᱦᱮᱸ ᱠᱚᱜᱼᱟ᱾ ᱟᱨ ᱡᱟ ᱵᱟ ᱛᱟᱦᱮᱸ ᱞᱮᱱᱟ ᱱᱚᱣᱟ ᱨᱮ ᱡᱚᱛᱚ ᱚᱴᱟᱝ ᱪᱟᱵᱟᱭᱮᱱᱟ᱾ ᱴᱷᱤᱠ ᱜᱮᱭᱟ ᱛᱚᱵᱮ, ᱴᱟᱴᱟ, ᱵᱟᱭ ᱵᱟᱭ᱾ ᱱᱚᱣᱟ ᱥᱟᱹᱨᱤ ᱜᱮ ᱴᱮᱥᱴ ᱟᱠᱟᱱᱟ᱾